ᱫᱟᱫᱟ, ᱛᱤᱱᱟᱹᱜ ᱥᱚᱢᱟᱡᱽ ᱞᱟᱹᱜᱤᱫ ᱫᱚᱢ ᱫᱟᱹᱲ ᱵᱟᱲᱟᱭᱟ? ᱱᱚᱝᱠᱟ ᱛᱮᱢᱟ ᱟᱨᱦᱚᱸ ᱵᱚᱱ ᱨᱮᱸᱜᱮᱡ ᱪᱟᱵᱟᱜ᱾ ᱵᱤᱴᱤ, ᱯᱚᱭᱥᱟ ᱴᱟᱠᱟ ᱫᱚᱵᱚᱱ ᱠᱟᱹᱢᱤ ᱞᱮᱠᱷᱟᱱ ᱟᱨᱦᱚᱸ ᱵᱚᱱ ᱟᱨᱡᱟᱣ ᱫᱟᱲᱮᱜ ᱜᱮᱭᱟ ᱟᱨ ᱵᱚᱱ ᱠᱤᱥᱟᱹᱬ ᱫᱟᱲᱮᱜ ᱜᱮᱭᱟ᱾ ᱢᱮᱱᱠᱷᱟᱱ ᱡᱩᱫᱤ ᱡᱟᱭᱜᱟ ᱡᱚᱢᱤ ᱠᱚ ᱨᱮᱡ ᱞᱮᱵᱚᱱ ᱠᱷᱟᱱ, ᱟᱫᱚ ᱚᱱᱟ ᱫᱚ ᱫᱚᱦᱲᱟ ᱫᱚ ᱵᱟᱵᱚᱱ ᱧᱟᱢᱟ᱾ ᱜᱟᱛᱮ ᱠᱚ, ᱮᱛᱚᱦᱚᱵ ᱨᱮ ᱢᱤᱫᱴᱮᱱ ᱵᱷᱤᱰᱤᱭᱳ ᱠᱞᱤᱯ ᱯᱮ ᱧᱮᱞ ᱠᱮᱜᱼᱟ, ᱛᱚᱵᱮ ᱚᱱᱟ ᱫᱚ ᱟᱞᱮ ᱦᱟᱸᱜ ᱥᱚᱨᱴ ᱯᱷᱤᱞᱢ ᱞᱮ ᱵᱮᱱᱟᱣ ᱮᱫᱟ ᱟᱨ ᱚᱱᱟ ᱥᱚᱨᱴ ᱯᱷᱤᱞᱢ ᱨᱮᱱᱟᱜ ᱧᱩᱛᱩᱢ ᱫᱚ ᱠᱟᱱᱟ ᱥᱚᱢᱟᱡᱽ ᱫᱩᱞᱟᱹᱲ᱾ ᱛᱚ ᱚᱱᱟ ᱥᱚᱨᱴ ᱯᱷᱤᱞᱢ ᱵᱮᱱᱟᱣ ᱨᱮᱜᱮ ᱟᱞᱮ ᱢᱮᱱᱟᱜ ᱞᱮᱭᱟ, ᱚᱱᱟ ᱠᱷᱟᱹᱛᱤᱨ ᱛᱮ ᱦᱟᱸᱜ ᱮᱴᱟᱜᱟᱜ ᱵᱷᱤᱰᱤᱭᱳ ᱚᱱᱠᱟ ᱵᱟᱹᱧ ᱵᱮᱱᱟᱣ ᱫᱟᱲᱮ ᱠᱟᱫᱟ ᱛᱷᱚᱲᱟ ᱫᱤᱱ ᱠᱷᱚᱱ, ᱛᱚ ᱚᱱᱟ ᱞᱟᱹᱜᱤᱫ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱛᱚ ᱱᱚᱣᱟ ᱥᱚᱨᱴ ᱯᱷᱤᱞᱢ ᱦᱟᱸᱜ ᱩᱥᱟᱹᱨᱟ ᱜᱮ ᱱᱚᱣᱟ ᱥᱟᱱᱛᱟᱞᱤ ᱟᱲᱟᱝ ᱪᱮᱱᱮᱞ ᱨᱮᱜᱮ ᱦᱤᱡᱩᱜᱼᱟ᱾ ᱚᱱᱟᱨᱮ ᱢᱤᱭᱩᱡᱤᱠ ᱠᱚ ᱵᱟᱹᱠᱤ ᱢᱮᱱᱟᱜᱼᱟ ᱦᱟᱸᱜ, ᱟᱨ ᱮᱰᱤᱴ ᱨᱮᱱᱟᱜ ᱠᱟᱹᱢᱤ ᱦᱚᱨᱟ ᱦᱚᱸ ᱵᱟᱹᱠᱤ ᱜᱮ ᱢᱮᱱᱟᱜᱼᱟ᱾ ᱛᱚ ᱱᱚᱣᱟ ᱫᱚ ᱦᱟᱸᱜ ᱱᱚᱝᱠᱟᱱᱟᱜ ᱥᱚᱨᱴ ᱯᱷᱤᱞᱢ ᱠᱟᱱᱟ ᱡᱟᱦᱟᱸ ᱫᱚ ᱟᱵᱚ ᱥᱚᱢᱟᱡᱽ ᱞᱟᱹᱜᱤᱫ ᱯᱩᱨᱟᱹᱯᱩᱨᱤ ᱥᱚᱢᱚᱨᱯᱤᱛ ᱢᱮᱱᱟᱜᱼᱟ, ᱥᱮ ᱥᱚᱢᱟᱡᱽ ᱚᱠᱟ ᱞᱮᱠᱟᱛᱮ ᱥᱩᱫᱷᱟᱹᱨᱚᱜᱼᱟ, ᱚᱠᱟ ᱞᱮᱠᱟ ᱟᱵᱚᱨᱮᱱ ᱦᱚᱲ ᱵᱟᱹᱲᱤᱡ ᱰᱟᱦᱟᱨ ᱠᱷᱚᱱ ᱵᱷᱟᱹᱜᱤ ᱰᱟᱦᱟᱨ ᱥᱮᱫ ᱠᱚ ᱦᱤᱡᱩᱜᱼᱟ, ᱥᱮ ᱡᱟᱦᱟᱸ ᱩᱱᱠᱩ ᱟᱵᱚᱣᱟᱜ ᱥᱚᱢᱟᱡᱽ ᱵᱟᱵᱚᱫ ᱛᱮ ᱡᱟᱦᱟᱸ ᱵᱟᱠᱚ ᱦᱩᱫᱤᱥ ᱮᱫᱟ, ᱚᱱᱟ ᱥᱮᱫ ᱚᱠᱟ ᱞᱮᱠᱟ ᱠᱟᱛᱮ ᱩᱱᱠᱩ ᱦᱩᱫᱤᱥ ᱦᱚᱪᱚ ᱠᱚᱣᱟ, ᱟᱨ ᱥᱚᱢᱟᱡᱽ ᱥᱩᱫᱷᱟᱹᱨ ᱰᱟᱦᱟᱨ ᱨᱮ ᱚᱠᱟ ᱞᱮᱠᱟ ᱠᱟᱛᱮ ᱦᱮᱡ ᱦᱚᱪᱚ ᱠᱚᱣᱟ, ᱥᱮ ᱟᱵᱚᱣᱟᱜ ᱥᱚᱢᱟᱡᱽ ᱞᱟᱦᱟᱱᱛᱤ ᱞᱟᱹᱜᱤᱫ ᱛᱮ ᱪᱟᱞᱟᱣ ᱦᱚᱪᱚ ᱠᱚᱣᱟ, ᱱᱚᱣᱟ ᱞᱟᱹᱜᱤᱫ ᱜᱮ ᱱᱚᱣᱟ ᱥᱚᱨᱴ ᱯᱷᱤᱞᱢ ᱫᱚ ᱠᱟᱱᱟ᱾ ᱛᱚ ᱤᱧ ᱱᱚᱝᱠᱟᱧ ᱦᱩᱫᱤᱥᱮᱜᱼᱟ, ᱯᱟᱞᱮ ᱦᱟᱸᱜ ᱡᱚᱛᱚ ᱦᱚᱲ ᱫᱚ ᱵᱟᱠᱚ ᱠᱩᱥᱤᱭᱟᱜᱼᱟ, ᱡᱟᱦᱟᱸᱭ ᱠᱚᱲᱟ ᱠᱩᱲᱤ ᱠᱟᱱᱟ ᱠᱚ ᱥᱮ ᱦᱩᱰᱤᱧ ᱦᱩᱰᱤᱧ ᱜᱤᱫᱽᱨᱟᱹ ᱠᱟᱱᱟ ᱠᱚ, ᱩᱱᱠᱩ ᱠᱚᱫᱚ ᱯᱟᱞᱮ ᱚᱱᱟ ᱠᱚ ᱜᱟᱞᱢᱟᱨᱟᱣ ᱠᱚᱫᱚ ᱦᱟᱸᱜ ᱵᱟᱠᱚ ᱠᱩᱥᱤᱭᱟᱜᱼᱟ᱾ ᱢᱮᱱᱠᱷᱟᱱ ᱮᱱᱛᱮ ᱨᱮᱦᱚᱸ ᱤᱧ ᱟᱥᱚᱜᱼᱟ ᱡᱮ ᱡᱟᱦᱟᱸ ᱛᱤᱱᱟᱹᱜ ᱜᱮ ᱵᱩᱡᱷᱟᱹᱱᱛᱟᱹᱨ ᱦᱚᱲ ᱢᱮᱱᱟᱜ ᱯᱮ ᱛᱟᱵᱚᱱᱟ, ᱡᱮ ᱱᱚᱣᱟ ᱯᱮ ᱠᱩᱥᱤᱭᱟᱜ ᱛᱟᱵᱚᱱᱟ ᱟᱨ ᱚᱱᱟ ᱥᱟᱶᱛᱮ ᱥᱮᱭᱟᱨ ᱦᱚᱸᱯᱮ ᱥᱮᱭᱟᱨ ᱛᱟᱵᱚᱱᱟ᱾ ᱟᱨ ᱪᱮᱫᱟᱜ ᱥᱮ ᱱᱚᱝᱠᱟ ᱦᱩᱭᱩᱜ ᱛᱟᱦᱮᱱᱟ ᱡᱮ ᱤᱧ ᱡᱟᱦᱟᱸ ᱥᱚᱨᱴ ᱯᱷᱤᱞᱢ ᱠᱚᱧ ᱵᱮᱱᱟᱣ ᱛᱟᱦᱮᱸ ᱥᱮ ᱱᱚᱝᱠᱟ ᱡᱟᱦᱟᱸᱧ ᱨᱚᱲ ᱛᱟᱦᱮᱱᱟ, ᱮᱠᱮᱱ ᱥᱟᱢᱟᱡᱤᱠ ᱠᱟᱛᱷᱟ ᱜᱤᱧ ᱨᱚᱲᱟ, ᱥᱚᱢᱟᱡᱽ ᱵᱟᱵᱚᱫ ᱛᱮ, ᱥᱚᱢᱟᱡᱽ ᱟᱵᱚ ᱚᱠᱟ ᱞᱮᱠᱟ ᱠᱟᱛᱮ ᱠᱟᱹᱣᱰᱤ ᱟᱹᱨᱤ ᱛᱮᱵᱚᱱ ᱠᱮᱴᱮᱡᱚᱜᱼᱟ, ᱟᱵᱚ ᱚᱞ ᱯᱟᱲᱦᱟᱣ ᱛᱮ ᱚᱠᱟ ᱞᱮᱠᱟ ᱛᱮᱵᱚᱱ ᱞᱟᱦᱟᱜᱼᱟ, ᱥᱮ ᱟᱨᱦᱚᱸ ᱟᱵᱚᱣᱟᱜ ᱡᱟᱦᱟᱸ ᱡᱩᱢᱤᱫᱚᱜ ᱟᱵᱚᱱ ᱚᱠᱟ ᱞᱮᱠᱟ ᱠᱟᱛᱮ, ᱚᱱᱟ ᱠᱚ ᱵᱟᱵᱚᱫ ᱛᱤᱧ ᱵᱮᱱᱟᱣ ᱛᱟᱦᱮᱱᱟ᱾ ᱛᱚ ᱱᱚᱣᱟ ᱠᱚᱨᱮ ᱩᱱᱟᱹᱜ ᱵᱷᱤᱭᱩ ᱵᱟᱝ ᱦᱩᱭᱩᱜ ᱛᱟᱦᱮᱱᱟ ᱥᱮ ᱩᱱᱟᱹᱜ ᱱᱚᱣᱟ ᱠᱚᱨᱮ ᱯᱩᱭᱥᱟᱹ ᱦᱚᱸ ᱵᱟᱠᱚ ᱮᱢᱚᱜ ᱛᱟᱦᱮᱱᱟ ᱚᱱᱠᱟ᱾ ᱛᱚ ᱚᱱᱟ ᱠᱷᱟᱹᱛᱤᱨ ᱛᱮ ᱯᱩᱭᱥᱟᱹ ᱵᱟᱝ ᱨᱩᱣᱟᱹᱲ ᱛᱟᱦᱮᱱᱟ᱾ ᱵᱷᱤᱰᱤᱭᱳ ᱵᱮᱱᱟᱣ ᱛᱮ ᱩᱱᱟᱹᱜ ᱦᱟᱸᱜ ᱯᱨᱚᱯᱷᱤᱴ ᱤᱧ ᱵᱟᱹᱧ ᱵᱩᱡᱷᱟᱹᱣ ᱛᱟᱦᱮᱱᱟ, ᱮᱴᱟᱜ ᱡᱟᱦᱟᱸ ᱠᱚ ᱵᱮᱱᱟᱣ ᱞᱮᱠᱟ, ᱵᱷᱤᱰᱤᱭᱳ ᱠᱚ ᱵᱮᱱᱟᱣ ᱞᱮᱠᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱡᱩᱫᱤ ᱟᱯᱮ ᱯᱮ ᱠᱷᱚᱡᱚᱜ ᱠᱟᱱᱟ ᱡᱮ ᱤᱧ ᱱᱚᱝᱠᱟ ᱨᱮᱜᱩᱞᱟᱨ ᱱᱚᱣᱟ ᱤᱭᱩᱴᱤᱭᱩᱵᱽ ᱨᱮᱧ ᱛᱟᱦᱮᱱ ᱛᱟᱵᱚᱱ ᱢᱟ, ᱥᱮ ᱟᱨᱦᱚᱸ ᱥᱚᱨᱴ ᱯᱷᱤᱞᱢ ᱚᱱᱠᱟᱧ ᱵᱮᱱᱟᱣ ᱫᱟᱲᱮᱜ ᱢᱟ, ᱪᱮᱫᱟᱜ ᱥᱮ ᱤᱧᱟᱹᱜ ᱡᱟᱦᱟᱸ ᱛᱤᱱᱟᱹᱜ ᱜᱮ ᱥᱚᱨᱴ ᱯᱷᱤᱞᱢ ᱤᱧ ᱦᱩᱫᱤᱥ ᱟᱠᱟᱫᱟ, ᱱᱚᱝᱠᱟᱱᱟᱜ ᱤᱧ ᱦᱩᱫᱤᱥ ᱟᱠᱟᱫᱟ ᱡᱟᱦᱟᱸ ᱫᱚ ᱦᱟᱸᱜ ᱡᱟᱹᱥᱛᱤ ᱦᱚᱲ ᱫᱚ ᱵᱟᱝ ᱧᱮᱞ ᱥᱟᱱᱟ ᱠᱚᱣᱟ, ᱡᱟᱦᱟᱸ ᱥᱟᱢᱟᱡᱤᱠ ᱦᱚᱲ ᱜᱮ ᱧᱮᱞ ᱥᱟᱱᱟ ᱠᱚᱣᱟ᱾ ᱟᱨ ᱢᱮᱱᱠᱷᱟᱱ ᱡᱟᱦᱟᱸᱭ ᱠᱚ ᱧᱮᱞ ᱠᱮᱫ, ᱧᱮᱞ ᱞᱮᱠᱷᱟᱱ ᱠᱚ ᱩᱱᱠᱩ ᱦᱟᱸᱜ ᱟᱹᱰᱤ ᱡᱟᱹᱥᱛᱤ ᱠᱚ ᱵᱩᱡᱷᱟᱹᱣᱟ ᱟᱨ ᱟᱵᱚᱣᱟᱜ ᱥᱚᱢᱟᱡᱽ ᱵᱷᱟᱹᱜᱤ ᱰᱟᱦᱟᱨ ᱥᱮᱫ ᱪᱟᱞᱟᱣ ᱫᱟᱲᱮᱭᱟᱜᱼᱟ᱾ ᱛᱚ ᱚᱱᱟ ᱤᱭᱟᱹᱛᱮ ᱤᱧ ᱦᱟᱸᱜ ᱤᱧᱟᱹᱜ ᱯᱷᱳᱱᱯᱮ ᱱᱚᱢᱵᱚᱨ ᱦᱟᱸᱜ ᱤᱧ ᱮᱢ ᱠᱟᱜ ᱠᱟᱱᱟ ᱰᱤᱥᱠᱨᱤᱯᱥᱚᱱ ᱨᱮ᱾ ᱡᱩᱫᱤ ᱡᱟᱦᱟᱸᱭ ᱠᱚᱯᱮ ᱢᱚᱱᱮᱭᱟ ᱡᱮ ᱱᱩᱭ ᱡᱮᱢᱚᱱ ᱤᱭᱩᱴᱩᱵᱽ ᱨᱮ ᱛᱟᱦᱮᱸ ᱫᱟᱲᱮᱭᱟᱜ, ᱛᱚ ᱚᱱᱟ ᱤᱭᱟᱹᱛᱮ ᱱᱩᱭ ᱯᱩᱭᱥᱟᱹ ᱞᱟᱹᱠᱛᱤᱭᱟᱭ ᱠᱟᱱᱟ, ᱛᱚ ᱯᱩᱭᱥᱟᱹ ᱵᱚᱱ ᱠᱩᱞᱮᱭᱟ ᱢᱤᱫ ᱵᱟᱨ ᱯᱩᱭᱥᱟᱹ, ᱛᱚ ᱟᱯᱮ ᱜᱚᱲᱚ ᱯᱮ ᱮᱢ ᱫᱟᱲᱮᱭᱟᱹᱧᱟᱹ᱾ ᱛᱚ ᱱᱚᱣᱟ ᱫᱚ ᱤᱭᱟᱹ ᱫᱚ ᱵᱟᱹᱱᱩᱜᱼᱟ ᱡᱮ ᱵᱟᱫᱽᱫᱷᱚᱛᱟ ᱫᱚ ᱵᱟᱹᱱᱩᱜᱼᱟ, ᱥᱮ ᱱᱚᱣᱟ ᱫᱚ ᱡᱟᱹᱨᱩᱨᱤ ᱫᱚ ᱵᱟᱹᱱᱩᱜᱼᱟ ᱡᱮ ᱟᱯᱮ ᱜᱚᱲᱚ ᱯᱮ ᱤᱢᱟᱹᱧ ᱜᱮᱭᱟ᱾ ᱪᱮᱫᱟᱜ ᱥᱮ ᱤᱧ ᱦᱚᱸ ᱟᱹᱰᱤᱜᱟᱱ ᱮᱴᱟᱜᱟᱜ ᱦᱚᱸ ᱠᱟᱹᱢᱤ ᱨᱮᱱᱟᱜ ᱱᱤᱛᱤᱧ ᱠᱩᱨᱩᱢᱩᱴᱩᱭᱮᱫᱼᱟ ᱦᱟᱸᱜ, ᱢᱮᱱᱠᱷᱟᱱ ᱤᱭᱩᱴᱩᱵᱽ ᱠᱷᱟᱹᱛᱤᱨ ᱛᱮᱜᱮ ᱮᱴᱟᱜᱟᱜ ᱵᱟᱝ ᱠᱟᱹᱢᱤ ᱦᱩᱭ ᱫᱟᱲᱮᱭᱟᱜ ᱠᱟᱱᱟ, ᱚᱱᱟ ᱤᱭᱟᱹ ᱛᱮᱜᱮᱧ ᱢᱮᱱᱮᱫᱼᱟ᱾ ᱛᱚ ᱡᱩᱫᱤ ᱡᱟᱦᱟᱸᱭ ᱯᱮ ᱢᱚᱱᱮᱭᱟ, ᱡᱟᱦᱟᱸᱭ ᱴᱷᱮᱡ ᱡᱩᱫᱤ ᱯᱩᱭᱥᱟᱹ ᱢᱮᱱᱟᱜᱼᱟ, ᱡᱟᱦᱟᱸᱭ ᱠᱚ ᱟᱯᱮ ᱴᱷᱮᱡ ᱯᱩᱭᱥᱟᱹ ᱢᱮᱱᱟᱜᱼᱟ, ᱟᱯᱮ ᱯᱮ ᱵᱩᱡᱷᱟᱹᱣ ᱮᱫᱟ ᱡᱮ ᱤᱧ ᱴᱷᱮᱡ ᱮᱠᱥᱴᱨᱟ ᱯᱩᱭᱥᱟᱹ ᱢᱮᱱᱟᱜᱼᱟ, ᱛᱚ ᱢᱤᱫ ᱵᱟᱨ ᱯᱩᱭᱥᱟᱹ ᱟᱯᱮ ᱯᱮ ᱠᱩᱞ ᱫᱟᱲᱮᱭᱟᱜᱼᱟ᱾ ᱯᱷᱳᱱᱯᱮ ᱱᱚᱢᱵᱚᱨ ᱦᱟᱸᱜ ᱤᱧ ᱰᱤᱥᱠᱨᱤᱯᱥᱚᱱ ᱨᱮᱧ ᱮᱢ ᱠᱟᱜ ᱠᱟᱱᱟ᱾ ᱛᱚᱵᱮ ᱴᱷᱤᱠ ᱜᱮᱭᱟ, ᱱᱤᱭᱟᱹ ᱜᱮ ᱜᱟᱞᱢᱟᱨᱟᱣ ᱨᱮᱱᱟᱜ ᱛᱟᱦᱮᱸ ᱠᱟᱱᱟ ᱡᱮ ᱢᱤᱫᱴᱮᱱ ᱥᱚᱨᱴ ᱯᱷᱤᱞᱢ ᱥᱚᱢᱟᱡᱽ ᱫᱩᱞᱟᱹᱲ ᱟᱞᱮ ᱞᱮ ᱵᱮᱱᱟᱣ ᱠᱟᱜᱼᱟ ᱦᱟᱸᱜ, ᱚᱱᱟ ᱱᱚᱣᱟ ᱪᱮᱱᱮᱞ ᱨᱮᱜᱮ ᱟᱹᱰᱤ ᱩᱥᱟᱹᱨᱟ ᱜᱮ ᱦᱤᱡᱩᱜᱼᱟ᱾ ᱛᱚ ᱚᱱᱟ ᱦᱮᱡ ᱞᱮᱱᱠᱷᱟᱱ ᱟᱯᱮ ᱦᱚᱸ ᱧᱮᱞ ᱛᱟᱵᱚᱱ ᱯᱮ, ᱥᱟᱶᱛᱮ ᱟᱯᱮ 20-25 ᱦᱚᱲ ᱴᱷᱮᱱ ᱟᱯᱮ ᱦᱚᱸ ᱵᱷᱮᱡᱟᱣ ᱛᱟᱵᱚᱱ ᱯᱮ, ᱡᱟᱦᱟᱸᱭ ᱠᱚ ᱥᱮᱭᱟᱨ ᱟᱠᱚ ᱛᱟᱵᱚᱱ ᱯᱮ, ᱡᱮᱢᱚᱱ ᱩᱱᱠᱩ ᱦᱚᱸ ᱱᱚᱣᱟ ᱠᱟᱛᱷᱟ ᱠᱚ ᱵᱩᱡᱷᱟᱹᱣ ᱧᱟᱢ᱾ ᱛᱚ ᱴᱷᱤᱠ ᱜᱮᱭᱟ, ᱟᱨ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾